ᱴᱟᱺᱰᱤ ᱪᱷᱟᱹᱰᱤ ᱵᱷᱩᱛ ᱠᱚᱲᱟ ᱠᱚᱠᱚ ᱧᱟᱢᱤᱧᱟ, ᱵᱮᱥ ᱛᱮᱠᱚ ᱥᱟᱠᱨᱟᱛᱤᱧᱟ ᱦᱟᱸᱜ ᱤᱧ ᱫᱚ᱾ ᱪᱮᱫᱟᱜ ᱱᱟᱢ ᱦᱮᱡ ᱮᱱᱟ ᱨᱚᱝᱜᱚ, ᱥᱟᱢᱵᱲᱟᱜ ᱢᱮ᱾ ᱮ ᱜᱷᱟᱱᱴᱟ! ᱜᱷᱟᱱᱴᱟᱭᱟ! ᱭᱟ ᱵᱮᱨᱮᱞ ᱢᱮᱭᱟ, ᱵᱚᱛᱚᱨ ᱜᱤᱧ ᱵᱩᱡᱷᱟᱹᱣᱮᱭᱟ᱾ ᱥᱤᱢᱨᱟ ᱨᱮ ᱡᱩᱭ ᱢᱮᱛᱟᱫᱤᱧ ᱫᱚ ᱟᱡ ᱫᱚ ᱡᱟᱹᱯᱤᱫ ᱟᱠᱟᱭ᱾ ᱟᱢ ᱦᱩᱨᱤ ᱦᱚᱸ ᱪᱮᱫ ᱞᱮᱠᱟ ᱦᱩᱨᱤ ᱫᱟᱨᱟᱢᱤᱧ ᱠᱟᱱᱟ, ᱡᱮᱢᱚᱱ ᱟᱢ ᱴᱷᱮᱱ ᱜᱮ ᱫᱚ ᱠᱩᱢᱵᱽᱲᱩᱧ ᱥᱮᱱᱚᱜ ᱠᱟᱱ ᱞᱮᱠᱟᱢ ᱦᱩᱨᱤᱭᱟᱹᱧ ᱠᱟᱱᱟ᱾ ᱤᱧ ᱫᱚ ᱟᱢ ᱴᱷᱮᱱ ᱫᱚ ᱵᱟᱹᱧ ᱥᱮᱱᱚᱜ ᱠᱟᱱᱟ, ᱤᱧ ᱫᱚ ᱵᱟᱹᱭᱦᱟᱹᱲ ᱥᱮᱱᱤᱧ ᱢᱚᱰᱦᱟ ᱠᱟᱱᱟ ᱱᱚᱣᱟ ᱴᱚᱨᱚᱰᱟᱝ ᱚᱰᱟᱣ ᱞᱟᱹᱜᱤᱫ, ᱵᱩᱡᱷᱟᱹᱣ ᱥᱮ? ᱟᱞᱚᱢ ᱦᱩᱨᱤ ᱵᱟᱲᱟᱧᱟ, ᱟᱨ ᱵᱟᱝᱠᱷᱟᱱ ᱱᱚᱣᱟ ᱛᱮᱜᱮ ᱞᱟᱝ ᱮᱢᱟᱢᱟ ᱱᱟᱦᱟᱜ ᱢᱩᱥᱟᱹᱨ ᱱᱟ, ᱱᱤᱛ ᱜᱮ ᱱᱟᱦᱟᱜ ᱟᱢᱟᱜ ᱚᱱᱟ ᱦᱩᱨᱤ ᱠᱚᱞᱟᱝ ᱵᱚᱱᱫ ᱛᱟᱢᱟ, ᱵᱟᱰᱟᱭ ᱠᱟᱜ ᱟᱢ ᱥᱮ? ᱮᱸᱫᱟᱭᱟ, ᱭᱟ, ᱥᱤᱢ ᱢᱟᱠᱚ ᱨᱟᱜ ᱜᱮᱭᱟ, ᱢᱮᱱᱠᱷᱟᱱ ᱥᱤᱢ ᱨᱟᱜ ᱞᱮᱠᱟᱧ ᱵᱩᱡᱷᱟᱹᱣ ᱠᱮᱭᱟ, ᱤᱧ ᱛᱟᱞᱟ ᱧᱤᱫᱟᱹ ᱨᱤᱧ ᱩᱰᱩᱠᱮᱱ ᱞᱮᱠᱟᱧ ᱵᱩᱡᱷᱟᱹᱣ ᱠᱮᱭᱟ᱾ ᱡᱟᱦᱟᱸ ᱠᱟᱱ ᱜᱮ, ᱦᱟᱯᱮ ᱱᱚᱜᱼᱚ ᱱᱟ ᱵᱟᱲᱮ ᱵᱩᱴᱟᱹ ᱥᱮᱫ ᱢᱤᱫ ᱰᱚᱸᱰᱮᱠ ᱤᱧ ᱛᱟᱺᱜᱤ ᱧᱚᱜᱮᱭᱟ, ᱯᱟᱞᱮᱱᱟ ᱨᱚᱝᱜᱚᱭ ᱦᱤᱡᱩᱜᱼᱟ, ᱥᱟᱶ ᱥᱟᱶ ᱤᱱᱟᱹ ᱠᱷᱟᱱ ᱤᱧ ᱪᱟᱞᱟᱜᱼᱟ ᱞᱤᱧ᱾ ᱮ ᱯᱟᱯᱟ ᱨᱮ, ᱢᱟᱥᱮ, ᱠᱩᱲᱤ ᱡᱟᱞᱟᱛᱮ ᱮᱸᱜᱟᱛᱮ ᱛᱟᱞᱟ ᱧᱤᱫᱟᱹ ᱨᱤᱧ ᱩᱰᱩᱠ ᱦᱮᱡ ᱟᱠᱟᱱᱟ᱾ ᱱᱟᱹᱭ ᱱᱟᱰᱮ ᱴᱟᱭ ᱴᱚᱭ ᱮᱠᱫᱚᱢᱮ ᱛᱤᱸᱜᱩ ᱟᱠᱟᱱᱟ ᱱᱟᱹᱭ ᱰᱟᱹᱱ ᱢᱟ᱾ ᱱᱩᱭ ᱰᱟᱹᱱ ᱴᱷᱮᱱᱤᱧ ᱯᱟᱲᱟᱣ ᱟᱠᱟᱱᱟ, ᱢᱟᱱᱮ ᱛᱮᱦᱮᱧ ᱫᱚ ᱯᱩᱪᱩᱡᱚᱜ ᱟᱹᱰᱤ ᱢᱩᱥᱠᱤᱞ ᱜᱮᱭᱟ᱾ ᱮ ᱰᱟᱹᱱ ᱟᱭᱳ, ᱫᱟᱭᱟ ᱠᱟᱛᱮᱧ ᱢᱮᱛᱟᱢ ᱠᱟᱱᱟ, ᱤᱧ ᱫᱚ ᱟᱞᱚᱢ ᱡᱚᱢᱤᱧᱟ᱾ ᱡᱩᱫᱤᱢ ᱡᱚᱢᱤᱧᱟ ᱢᱮᱱᱠᱷᱟᱱ ᱥᱮ, ᱤᱧ ᱞᱟᱹᱜᱤᱫ ᱢᱮᱱᱟᱭ ᱨᱚᱝᱜᱚ ᱢᱟᱥᱮ ᱮᱠᱫᱚᱢ ᱟᱹᱣᱨᱤ ᱞᱤᱧ ᱵᱟᱯᱞᱟᱜᱼᱟ ᱢᱟᱥᱮ ᱨᱟᱺᱰᱤᱜᱼᱟᱭ᱾ ᱚᱱᱟ ᱠᱷᱟᱹᱛᱤᱨᱤᱧ ᱢᱮᱛᱟᱢ ᱠᱟᱱᱟ, ᱤᱧ ᱫᱚ ᱛᱮᱦᱮᱧ ᱫᱚ ᱟᱲᱟᱜ ᱠᱟᱹᱧ ᱢᱮ, ᱵᱩᱡᱷᱟᱹᱣ ᱥᱮ᱾ ᱟᱞᱮ ᱢᱤᱫᱴᱟᱝ ᱠᱚᱴᱵᱚ ᱦᱟᱲᱟᱢ ᱢᱮᱱᱟᱭᱟ, ᱩᱱᱤ ᱜᱮᱧ ᱥᱟᱵ ᱟᱹᱜᱩᱣᱟᱢᱟ, ᱩᱱᱤ ᱜᱮ ᱡᱚᱢᱮ ᱢᱮ᱾ ᱤᱧ ᱫᱚ ᱢᱚᱴᱷᱮ ᱢᱚᱴᱷᱮ ᱟᱞᱚᱢ ᱡᱚᱢᱤᱧᱟ, ᱵᱟᱯᱞᱟ ᱦᱚᱸ ᱟᱹᱣᱨᱤᱧ ᱵᱟᱯᱞᱟᱜ, ᱵᱟᱹᱭᱦᱟᱹᱲ ᱥᱮᱱᱤᱧ ᱢᱚᱰᱟ ᱟᱠᱟᱱᱟ᱾ ᱱᱤᱱᱟᱹᱜ ᱜᱟᱱ ᱡᱩᱫᱤ ᱦᱟᱹᱠᱩ ᱛᱟᱱᱤᱧ ᱥᱟᱵ ᱟᱹᱜᱩ ᱠᱚᱣᱟ, ᱡᱟᱦᱟᱸ ᱜᱮ ᱱᱟᱜ ᱢᱤᱫ ᱞᱟᱫ ᱜᱟᱱᱤᱧ ᱫᱚᱦᱚ ᱦᱚᱴᱚ ᱟᱢᱟ, ᱩᱱᱠᱩ ᱜᱮ ᱱᱟᱜ ᱮᱠᱫᱚᱢ ᱞᱟᱫ ᱵᱟᱲᱟ ᱠᱟᱛᱮ ᱟᱫᱚ ᱦᱟᱺᱰᱤ ᱥᱟᱞᱟᱜ ᱪᱟᱠᱷᱱᱟ ᱠᱚᱢᱟ, ᱦᱳᱭ᱾ ᱵᱮ ᱨᱚᱝᱜᱚ, ᱢᱟᱥᱮ, ᱟᱯᱱᱟᱨ ᱫᱚ ᱵᱚᱛᱚᱨ ᱛᱮ ᱮᱠᱫᱚᱢ ᱱᱚᱣᱟ ᱫᱚ ᱞᱩᱯᱩᱡ ᱞᱩᱯᱩᱡ ᱮᱠᱫᱚᱢ ᱱᱤᱛ ᱜᱮ ᱵᱷᱟᱜᱟᱣ ᱠᱚᱨᱮ ᱤᱡ ᱩᱛᱟᱹᱨ ᱠᱮᱫ, ᱵᱟᱲᱟᱭ ᱠᱷᱟᱱ᱾ ᱵᱟᱵᱟ ᱨᱮ᱾ ᱥᱟᱞᱟ ᱟᱡ ᱦᱚᱸ ᱵᱚᱛᱚᱨ ᱛᱮ ᱞᱩᱯᱩᱡ ᱞᱩᱯᱩᱡ, ᱤᱧ ᱦᱚᱸ ᱵᱚᱛᱚᱨ ᱛᱮ ᱫᱷᱩᱯᱩᱡ ᱫᱷᱩᱯᱩᱡ᱾ ᱟᱫᱚ ᱵᱟᱢ ᱦᱚᱦᱚ ᱫᱟᱲᱮᱭᱟᱜ ᱠᱟᱱᱟ ᱵᱟ? ᱦᱚᱦᱚ ᱢᱟᱱᱮ ᱫᱚ? ᱭᱟ, ᱤᱧ ᱫᱚ ᱢᱟᱱᱮ ᱠᱟᱨᱟᱡᱽ ᱞᱮᱠᱟᱧ ᱜᱟᱨᱡᱟᱣ ᱠᱟᱱᱟ, ᱟᱨ ᱫᱚᱢ ᱢᱮᱱᱮᱫ ᱟᱨᱦᱚᱸ ᱵᱟᱢ ᱦᱚᱦᱚ ᱫᱟᱲᱮᱭᱟᱜ ᱠᱟᱱᱟ? ᱵᱟᱝᱟ, ᱤᱧ ᱞᱟᱹᱭ ᱯᱟᱞᱮ ᱵᱷᱩᱛ ᱠᱚᱲᱟ ᱴᱷᱮᱱ ᱜᱤᱧ ᱧᱟᱯᱟᱢ᱾ ᱟᱪᱪᱷᱟ, ᱟᱪᱪᱷᱟ, ᱮ ᱨᱚᱝᱜᱚ, ᱚᱱᱟ ᱠᱚᱫᱚ ᱡᱟᱦᱟᱸ ᱠᱟᱱ ᱜᱮ, ᱩᱱᱤ ᱠᱚᱴᱚᱠ ᱦᱟᱲᱟᱢ ᱫᱚᱭ ᱡᱟᱹᱯᱤᱫ ᱟᱠᱟᱫ ᱜᱮᱭᱟ ᱥᱮ ᱵᱮᱸᱜᱮᱫ ᱟᱠᱟᱫ? ᱦᱳᱭ, ᱡᱟᱹᱯᱤᱫ ᱟᱠᱟᱫ, ᱢᱟᱹᱞᱤᱥ ᱵᱟᱲᱟ ᱠᱮᱫᱮ ᱠᱷᱟᱱᱤᱧ ᱡᱟᱹᱯᱤᱫ ᱟᱠᱟᱫᱼᱟ᱾ ᱢᱟᱹᱞᱤᱥ ᱵᱟᱲᱟ ᱠᱮᱫᱮ ᱠᱷᱟᱱ? ᱦᱳᱭ, ᱚᱱᱟᱛᱮ ᱱᱚᱣᱟ ᱢᱚᱥᱟᱨᱤ ᱛᱮ ᱯᱚᱴᱚᱢ ᱠᱟᱛᱮᱧ ᱦᱮᱡ ᱟᱠᱟᱱᱟ᱾ ᱚᱦᱚ, ᱚᱱᱟ ᱛᱮᱭᱟ ᱱᱩᱭ ᱫᱚ ᱢᱚᱥᱟᱨᱤ ᱛᱮ ᱯᱚᱴᱚᱢ ᱠᱟᱛᱮ ᱦᱮᱡ ᱟᱠᱟᱱᱟ᱾ ᱤᱧ ᱢᱮᱱᱟ ᱯᱟᱞᱮ ᱱᱚᱰᱮ ᱫᱚ ᱰᱟᱹᱱ ᱟᱭᱳ ᱜᱮ ᱯᱟᱞᱮ ᱛᱤᱸᱜᱩ ᱟᱠᱟᱱᱟ᱾ ᱟᱪᱪᱷᱟ, ᱮ ᱨᱚᱝᱜᱚ, ᱵᱟᱝ ᱰᱮᱨᱤᱭᱟ, ᱫᱮᱞᱟ ᱩᱥᱟᱹᱨᱟ ᱛᱟᱦᱞᱮ ᱵᱟᱹᱭᱦᱟᱹᱲ ᱨᱮ ᱱᱚᱣᱟ ᱴᱚᱨᱚᱰᱟᱝ ᱠᱚᱞᱟᱝ ᱚᱰᱟᱣ ᱦᱚᱴᱚ ᱠᱟᱜᱼᱟ, ᱢᱚᱥᱟᱨᱤ ᱠᱚᱞᱟᱝ ᱚᱰᱟᱣ ᱦᱚᱴᱚ ᱠᱟᱜᱼᱟ, ᱡᱟᱜᱮ ᱢᱤᱫ ᱰᱚᱸᱰᱮᱠ ᱜᱟᱱ ᱡᱩᱫᱤ ᱛᱟᱺᱜᱤ ᱵᱟᱲᱟ ᱠᱟᱛᱮ, ᱦᱳᱭ, ᱦᱟᱹᱠᱩ ᱞᱟᱝ ᱧᱟᱢ ᱠᱚ ᱠᱷᱟᱱ ᱩᱱᱠᱩ ᱜᱮ ᱟᱹᱜᱩ ᱠᱟᱛᱮ ᱟᱫᱚ ᱞᱟᱫ ᱠᱟᱛᱮ ᱜᱟᱯᱟ ᱥᱮᱛᱟᱜ ᱞᱟᱝ ᱡᱚᱢ ᱠᱚᱣᱟ᱾ ᱦᱳᱭ᱾ ᱪᱚ, ᱪᱚ, ᱢᱚᱦᱰᱟ᱾ ᱫᱮᱞᱟ᱾ ᱚᱱᱠᱟ ᱞᱮᱠᱟ ᱠᱩᱭᱩᱝ ᱵᱟᱲᱟ᱾ ᱫᱮᱞᱟ, ᱫᱮᱞᱟ, ᱟᱫᱚ ᱟᱞᱚᱢ ᱨᱚᱲᱤᱧ ᱢᱮᱛᱟᱢ ᱠᱟᱱᱟ, ᱵᱩᱡᱷᱟᱹᱣ ᱥᱮ, ᱵᱟᱠᱷᱟᱱ ᱩᱱᱤ ᱦᱟᱲᱟᱢᱮ ᱵᱮᱨᱮᱫ ᱞᱮᱠᱷᱟᱱ ᱴᱷᱤᱠ ᱱᱟᱭ, ᱮ ᱨᱚᱲ᱾ ᱦᱳᱭ, ᱪᱚᱞᱚ ᱱᱟ᱾ ᱟᱭᱳ, ᱵᱟᱯ ᱨᱮ, ᱮᱭᱟ ᱞᱟᱡ ᱫᱚᱭᱟ ᱪᱮᱫ ᱠᱷᱟᱨᱟᱯ ᱮᱱᱟ, ᱦᱟᱭ, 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 ᱦᱟᱭ᱾ ᱢᱟᱥᱮ, ᱢᱟᱥᱮ, ᱦᱚᱞᱟ ᱪᱤᱭᱟᱹ ᱡᱷᱩᱨᱤ ᱨᱮ ᱴᱷᱤᱠᱟᱹᱱ ᱰᱷᱟᱹᱵᱩᱞ ᱮᱱᱮᱡ ᱠᱚ ᱫᱚᱦᱚ ᱞᱮᱫᱼᱟ᱾ ᱠᱷᱟᱹᱞᱤ ᱮᱱᱮᱡ ᱢᱟ ᱵᱟᱝ, ᱠᱷᱟᱹᱞᱤ ᱦᱟᱺᱰᱤ, ᱯᱟᱹᱣᱨᱟᱹ, ᱥᱩᱠᱨᱤ ᱡᱤᱞ, ᱰᱟᱝᱨᱤ ᱡᱤᱞ ᱴᱷᱤᱠᱟᱹᱱ ᱠᱚ ᱟᱹᱜᱩᱣᱟ᱾ ᱢᱟᱥᱮ, ᱢᱟᱥᱮ, ᱪᱚᱠᱞᱮᱴ ᱞᱮᱠᱟᱱ ᱠᱷᱟᱹᱞᱤ ᱠᱩᱲᱤ ᱢᱟ ᱦᱟᱺᱰᱤ ᱯᱟᱹᱣᱨᱟᱹᱭ ᱦᱟᱛ ᱟᱠᱟᱫ, ᱱᱚᱛᱮ ᱥᱩᱠᱨᱤ ᱡᱤᱞᱮ ᱦᱟᱛ ᱟᱠᱟᱫ᱾ ᱠᱷᱟᱹᱞᱤ ᱠᱩᱲᱤ ᱧᱮᱞᱛᱮ ᱯᱟᱹᱣᱨᱟᱹ ᱢᱟ ᱮᱠᱫᱚᱢ ᱵᱟᱨ ᱵᱳᱛᱚᱞᱤᱧ ᱧᱩ ᱠᱟᱜᱼᱟ᱾ ᱯᱟᱹᱣᱨᱟᱹ ᱵᱟᱨ ᱵᱳᱛᱚᱞᱤᱧ ᱧᱩ ᱠᱟᱫᱟ, ᱚᱱᱟ ᱥᱟᱶᱛᱮ ᱮᱠᱫᱚᱢ ᱥᱩᱠᱨᱤ ᱡᱤᱞ ᱦᱚᱸ 200 ᱴᱟᱠᱟ ᱨᱮᱭᱟᱜ ᱤᱧ ᱡᱚᱢ ᱠᱟᱫᱟ᱾ ᱢᱟᱥᱮ, ᱧᱤᱫᱟᱹ ᱟᱹᱣᱨᱤ ᱟᱸᱜᱟ ᱠᱷᱚᱱᱟᱜ ᱜᱮ ᱞᱟᱡ ᱛᱤᱧ ᱢᱟ ᱜᱷᱟᱲ ᱜᱷᱩᱲ ᱮᱱᱟ᱾ ᱚ, ᱟᱨ ᱥᱚᱲᱟ ᱱᱚᱛᱮ ᱱᱩᱱᱟᱹᱝ ᱜᱮ ᱧᱩᱛ ᱟᱠᱟᱱᱟ ᱢᱮᱛᱟᱢ ᱠᱟᱱ᱾ ᱚᱠᱟ ᱠᱚᱨᱮ ᱵᱩᱰᱷᱤ ᱰᱟᱹᱱ ᱠᱚᱴᱷᱮᱱᱤᱧ ᱦᱟᱵᱲᱟᱣ ᱮᱠᱫᱚᱢ ᱵᱮᱥ ᱴᱷᱤᱠ ᱠᱚ ᱯᱟᱲᱟ᱾ ᱡᱟᱦᱟᱸ ᱜᱚᱰᱟ ᱠᱟᱱ ᱤᱱᱟᱹ ᱵᱟᱹᱭᱦᱟᱹᱲ ᱥᱮᱱᱤᱧ ᱫᱟᱹᱲ ᱟᱬᱜᱚᱱᱟ, ᱮᱱᱛᱮ ᱨᱮᱜᱮᱧ ᱵᱷᱚᱥᱠᱟᱣ ᱦᱚᱴᱚ ᱠᱟᱜ ᱦᱟᱭᱟ᱾ ᱦᱟᱭ ᱨᱮ, ᱱᱩᱭ ᱦᱟᱲᱟᱢᱟᱜ ᱛᱚ ᱞᱟᱡ ᱛᱟᱭ ᱥᱮᱭᱟ ᱮᱸᱜᱟᱛᱮ ᱦᱚᱞᱚᱨ ᱢᱮᱥᱤᱱ ᱛᱟᱭᱟ᱾ ᱦᱮᱸ ᱛᱟᱭ ᱪᱚ᱾ 200 ᱴᱟᱠᱟ ᱨᱮᱭᱟᱜ ᱥᱩᱠᱨᱤ ᱡᱤᱞ ᱮᱠᱞᱟ ᱛᱮᱜᱮᱢ ᱛᱚᱜᱚᱡᱚᱜᱼᱟ? ᱛᱚᱵᱮ ᱟᱢᱟᱜ ᱞᱟᱡ ᱨᱮᱫᱚ ᱰᱤᱡᱮ ᱵᱚᱠᱥ ᱞᱮᱠᱟ ᱵᱟᱝ ᱥᱟᱰᱮᱭᱟ, ᱟᱫᱚ ᱪᱮᱫ ᱥᱟᱰᱮᱭᱟ ᱢᱟᱥᱮ? ᱦᱳᱭ᱾ ᱵᱟᱯᱨᱮ, ᱱᱮᱛᱮ ᱨᱮᱜᱮᱧ ᱵᱷᱚᱥᱠᱟᱣ ᱠᱟᱜ ᱡᱟᱦᱟᱸ ᱵᱟᱝ ᱛᱟᱦᱮᱸ ᱠᱟᱱᱟ᱾ ᱱᱮᱛᱮ ᱨᱮᱜᱮ᱾ ᱢᱟᱥᱮ, ᱱᱚᱰᱮ ᱦᱚᱸ ᱨᱩᱵᱤ ᱵᱟᱹᱦᱩᱭ ᱫᱩᱲᱩᱵ ᱟᱠᱟᱱᱟ᱾ ᱮᱱᱛᱮ ᱵᱟᱹᱦᱩ, ᱵᱟᱪᱮᱢ ᱵᱟᱰᱟᱭᱟ, ᱱᱚᱛᱮ ᱫᱚ ᱠᱚᱲᱟ ᱦᱚᱯᱚᱱ ᱠᱚ ᱦᱤᱡᱩᱜᱼᱟ ᱦᱟᱸᱜ᱾ ᱢᱟᱲᱟᱝ ᱨᱮ ᱦᱮᱡ ᱠᱟᱛᱮ ᱪᱟᱠᱟᱢ ᱦᱟᱢᱮᱴ ᱠᱟᱱᱟ᱾ ᱢᱟ, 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 ᱟᱢ ᱪᱷᱤᱰᱟᱹᱢ, ᱤᱧ ᱫᱚ ᱦᱟᱱᱛᱮᱧ ᱫᱟᱹᱲ᱾ ᱟᱞᱮ ᱠᱩᱲᱤ ᱫᱚᱠᱚ ᱟᱯᱱᱟᱨ ᱫᱚ ᱪᱮᱢ ᱤᱡ ᱵᱟᱲᱟᱭᱟ ᱥᱮ ᱵᱟᱝ? ᱚᱱᱟ ᱯᱩᱠᱷᱨᱤ ᱟᱞᱮ ᱥᱮᱫ ᱫᱟᱹᱲ ᱮᱱᱛᱮ ᱨᱮᱜᱮᱧ ᱪᱷᱤᱰᱟᱹᱣ ᱠᱟᱜ᱾ ᱱᱮᱛᱮ ᱨᱮᱫᱚ ᱵᱟᱞᱮ ᱦᱟᱸᱜ ᱵᱟᱹᱱᱩᱜ ᱠᱚᱣᱟ, ᱱᱮᱛᱮ ᱨᱮᱜᱮᱧ ᱵᱚᱥᱠᱟᱣ ᱠᱟᱛᱮ ᱚᱲᱟᱜ ᱵᱷᱤᱛᱤᱨ ᱥᱮᱫ ᱤᱧ ᱵᱚᱞᱚ᱾ ᱚᱠᱚᱭᱟ? ᱚᱠᱚᱭᱟ ᱚᱱᱟ ᱜᱟᱡᱟᱲ ᱵᱷᱤᱛᱤᱨ ᱠᱷᱚᱱᱟᱜ ᱯᱮ ᱠᱟᱹᱵᱟᱹᱣ ᱠᱟᱱ? ᱦᱮᱸ? ᱢᱟᱲᱟᱝ ᱠᱷᱚᱱᱟᱜ ᱫᱚ ᱵᱟᱯᱮ ᱥᱟᱹᱨᱤ ᱫᱟᱲᱮᱭᱟᱜ ᱠᱟᱱᱟ᱾ ᱢᱟᱥᱮ, ᱢᱟᱥᱮ, ᱵᱷᱟᱜᱮ ᱫᱚ ᱰᱤᱥ ᱵᱨᱮᱠ ᱮ ᱥᱟᱵ ᱠᱮᱜᱼᱟ ᱢᱮᱱᱛᱮ ᱜᱟᱹᱰᱤ ᱥᱟᱢᱵᱲᱟᱣ ᱠᱮᱜᱼᱟ᱾ ᱦᱮᱸ? ᱵᱟᱝᱠᱷᱟᱱ ᱢᱤᱫ ᱨᱮᱥ ᱛᱮ ᱮᱠᱫᱚᱢ ᱦᱟᱱᱟ ᱵᱟᱹᱭᱦᱟᱹᱲ ᱛᱟᱞᱟᱧ ᱞᱟᱜᱟ ᱠᱮᱫ᱾ ᱚᱠᱚᱭᱟᱯᱮ ᱠᱟᱹᱵᱟᱹᱣ ᱠᱟᱱᱟ, ᱮᱭ? ᱚᱠᱚᱭᱟᱯᱮ? ᱮ ᱵᱟᱵᱟ ᱨᱮ, ᱛᱮᱦᱮᱧ ᱫᱚᱧ ᱦᱟᱵᱲᱟᱣ ᱮᱱᱟ᱾ ᱢᱟᱥᱮ, ᱢᱟᱥᱮ, ᱞᱟᱹᱭ ᱛᱮᱢᱟ ᱠᱚ ᱞᱟᱹᱭ ᱜᱮᱭᱟ, ᱱᱚᱣᱟ ᱠᱤᱭᱟᱹᱪᱷᱩᱨᱤ ᱟᱹᱛᱩ ᱵᱟᱦᱮᱨ ᱵᱟᱲᱮ ᱵᱩᱴᱟᱹ ᱨᱮ ᱦᱚᱲ ᱴᱷᱤᱠᱟᱹ ᱰᱟᱹᱱ ᱵᱷᱩᱛ ᱠᱚ ᱧᱟᱯᱟᱢ᱾ ᱛᱮᱦᱮᱧ ᱫᱚᱧ ᱦᱟᱵᱲᱟᱣ ᱮᱱᱟ᱾ ᱮ ᱰᱟᱹᱱ ᱟᱭᱳ, ᱥᱟᱹᱨᱤᱧ ᱢᱮᱛᱟᱢ ᱠᱟᱱᱟ, ᱤᱧ ᱫᱚ ᱤᱠᱟᱹ ᱠᱟᱹᱧ ᱢᱮ, ᱤᱧ ᱫᱚ ᱟᱞᱚᱢ ᱡᱚᱡᱚᱢᱟ᱾ ᱤᱧ ᱫᱚᱧ ᱦᱟᱲᱟᱢ ᱟᱠᱟᱱᱟ, ᱤᱧᱟᱹᱜ ᱫᱤᱞ ᱠᱚᱫᱚ ᱥᱟᱵᱟ ᱪᱟᱵᱟ ᱟᱠᱟᱱᱟ, ᱵᱩᱡᱷᱟᱹᱣ᱾ ᱮᱠᱫᱚᱢ ᱫᱮᱥᱤ ᱯᱟᱹᱣᱨᱟᱹ ᱧᱩ ᱠᱚᱛᱮ ᱢᱟᱭᱟᱢ ᱠᱚᱛᱤᱧ ᱫᱟᱜ ᱪᱟᱵᱟ ᱟᱠᱟᱱᱟ, ᱤᱧ ᱫᱚ ᱵᱟᱹᱧ ᱥᱤᱵᱤᱞᱟ, ᱤᱧ ᱫᱚ ᱟᱞᱚᱢ ᱡᱚᱢ᱾ ᱟᱞᱮ ᱚᱲᱟᱜ ᱨᱮ ᱢᱤᱫᱴᱟᱝ ᱜᱩᱛᱤ ᱢᱮᱱᱟᱭᱟ, ᱩᱱᱤᱧ ᱟᱹᱜᱩᱣᱟᱢᱟ, ᱵᱩᱡᱷᱟᱹᱣ? ᱩᱱᱤᱧ ᱟᱹᱜᱩᱣᱟᱢᱟ, ᱩᱱᱤ ᱢᱤᱫ ᱫᱤᱱ ᱫᱚ ᱡᱚᱢ ᱠᱟᱭ ᱢᱮ, ᱵᱩᱡᱷᱟᱹᱣ? ᱤᱧ ᱠᱚᱫᱚ ᱟᱞᱚ ᱟᱛᱮ, ᱦᱮᱸ, ᱵᱩᱡᱷᱟᱹᱣ? ᱫᱩ, ᱫᱩ᱾ ᱮᱭᱟ, ᱱᱩᱭ ᱫᱚ ᱠᱚᱲᱟ ᱰᱟᱹᱱ ᱠᱟᱱᱟᱭ ᱥᱮ ᱠᱩᱲᱤ ᱰᱟᱹᱱ? ᱱᱩᱭ ᱢᱟ ᱠᱚᱲᱟ ᱞᱮᱠᱟ ᱦᱚᱸ ᱧᱮᱞᱮ ᱠᱟᱱ᱾ ᱮᱭ! ᱚᱠᱚᱭ ᱠᱟᱱᱟᱢ ᱭᱟ? ᱚᱠᱚᱭ ᱠᱟᱱᱟᱢ ᱭᱟ? ᱮᱭ! ᱚᱲᱟᱜ ᱛᱟᱯᱮ ᱚᱠᱟᱨᱮ? ᱟᱢᱟᱜ ᱧᱩᱛᱩᱢ ᱪᱮᱫ ᱭᱟ? ᱚᱠᱚᱭ ᱠᱟᱱᱟᱢ ᱭᱟ? ᱮᱭ! ᱚᱠᱚᱭ ᱠᱟᱱᱟᱢ ᱭᱟ? ᱤᱭᱟᱹ, ᱤᱧ ᱫᱚ ᱤᱧ ᱜᱮ᱾ ᱟᱢ ᱫᱚ ᱟᱢ ᱜᱮ? ᱦᱳᱭ᱾ ᱦᱮᱸ, ᱟᱢᱟᱜ ᱧᱩᱛᱩᱢ ᱪᱮᱫ ᱭᱟ? ᱤᱧᱟᱜ ᱧᱩᱛᱩᱢ? ᱦᱮᱸ? ᱤᱧᱟᱹᱜ ᱧᱩᱛᱩᱢ ᱫᱚ ᱤᱭᱟᱹ ᱠᱟᱱᱟ᱾ ᱟᱢᱟᱜ ᱧᱩᱛᱩᱢ ᱫᱚ ᱤᱭᱟᱹ ᱠᱟᱱᱟ? ᱦᱮᱸ, ᱥᱟᱯᱷᱟ ᱥᱟᱹᱯᱷᱤ ᱞᱟᱹᱭ ᱢᱮ, ᱟᱢᱟᱜ ᱧᱩᱛᱩᱢ ᱪᱮᱫ ᱠᱟᱱᱟ? ᱞᱟᱹᱭ ᱢᱮ᱾ ᱥᱟᱹᱨᱤ ᱥᱟᱹᱨᱤ ᱞᱟᱹᱭ ᱢᱮ, ᱚᱠᱚᱭ ᱠᱟᱱᱟᱢ? ᱦᱮᱸ, ᱞᱟᱹᱭ ᱢᱮ, ᱞᱟᱹᱭ ᱢᱮ᱾ ᱤᱧ ᱫᱚ ᱤᱭᱟᱹ, ᱜᱷᱟᱱᱴᱟ ᱠᱟᱹᱱᱟᱹᱧ᱾ ᱜᱷᱟᱱᱴᱟ ᱠᱟᱱᱟᱢ? ᱦᱳᱭ᱾ ᱵᱟᱨᱚ ᱵᱤᱫᱷᱩᱣᱟᱹ ᱠᱷᱟᱴᱚ ᱨᱟᱯᱟᱜ ᱫᱚ᱾ ᱢᱟᱥᱮ, ᱢᱟᱥᱮ, ᱩᱱᱟᱹᱜ ᱮᱢ ᱵᱚᱨᱚ ᱦᱚᱪᱚ ᱠᱤᱫᱤᱧ ᱫᱚᱭᱟ, ᱦᱟᱭ ᱨᱮ, ᱦᱟᱭ ᱨᱮ, ᱦᱟᱭ ᱨᱮ᱾ ᱟᱫᱚ, ᱮᱵᱮ ᱜᱷᱟᱱᱴᱟ? ᱦᱮᱸ᱾ ᱱᱚᱣᱟ ᱛᱟᱢ ᱫᱚ ᱪᱮᱫ ᱭᱟ, ᱴᱚᱭ ᱴᱚᱭ? ᱱᱚᱣᱟ? ᱦᱮᱸ? ᱱᱚᱣᱟ ᱛᱤᱧ ᱫᱚ ᱤᱭᱟᱹ, ᱴᱚᱨᱚᱰᱟᱝ ᱠᱟᱱᱟ᱾ ᱴᱚᱨᱚᱰᱟᱝ ᱠᱟᱱᱟ? ᱦᱮᱸ, ᱦᱮᱸ, ᱦᱮᱸ᱾ ᱢᱟᱥᱮ, ᱢᱟᱥᱮ, ᱤᱧ ᱫᱩᱧ ᱢᱮᱱᱮᱫᱼᱟ, ᱰᱟᱹᱱ ᱵᱟᱵᱟ ᱫᱚ ᱯᱟᱞᱮ ᱵᱷᱩᱡᱟᱞᱤ ᱫᱮᱠᱷᱟᱣ ᱛᱟᱨᱟ ᱢᱟᱠᱷᱟᱣ ᱟᱫᱤᱧᱟ᱾ ᱢᱟᱥᱮ, ᱢᱟᱥᱮ, ᱟᱫᱚ ᱱᱚᱣᱟ ᱴᱚᱨᱚᱰᱟᱝ ᱥᱟᱵ ᱠᱟᱛᱮ ᱫᱚ ᱚᱠᱟ ᱛᱮᱢ ᱢᱚᱦᱰᱟ ᱟᱠᱟᱱᱟ? ᱤᱭᱟᱹ, ᱵᱟᱹᱭᱦᱟᱹᱲ ᱥᱮᱱᱤᱧ ᱥᱮᱱᱚᱜ ᱠᱟᱱ ᱛᱟᱦᱮᱱᱟ, ᱤᱭᱟᱹ, ᱴᱚᱨᱚᱰᱟᱝ ᱚᱰᱟᱣ ᱚᱱᱟ ᱦᱚᱞᱟ ᱢᱟᱦᱫᱮᱨ ᱠᱷᱚᱱᱮ ᱫᱟᱜᱮᱜᱼᱟ ᱥᱮ? ᱦᱮᱸ, ᱦᱮᱸ, ᱦᱮᱸ᱾ ᱟᱫᱚᱧ ᱢᱮᱱᱮᱫᱼᱟ, ᱦᱟᱯᱮ ᱟᱵᱚᱣᱟᱜ ᱵᱟᱹᱭᱦᱟᱹᱲ ᱥᱮᱫ ᱨᱮ ᱴᱚᱨᱚᱰᱟᱝ ᱤᱧ ᱚᱰᱟᱣ ᱦᱚᱴᱚ ᱠᱟᱜᱼᱟ᱾ ᱚᱰᱟᱣ ᱦᱚᱴᱚ ᱠᱟᱜᱼᱟ᱾ ᱯᱟᱞᱮ ᱡᱟᱦᱟᱸ ᱜᱮ ᱢᱤᱫ ᱞᱟᱫ ᱜᱟᱱ ᱦᱟᱹᱠᱩ ᱠᱚ ᱛᱟᱨᱟ ᱠᱚ ᱯᱟᱲᱟᱣᱟ᱾ ᱦᱳᱭ, ᱦᱳᱭ᱾ ᱚᱱᱟ ᱠᱷᱟᱹᱛᱤᱨ ᱛᱮ ᱴᱚᱨᱚᱰᱟᱝ ᱚᱰᱟᱣ ᱤᱧ ᱥᱮᱱᱚᱜ ᱠᱟᱱ ᱛᱟᱦᱮᱱᱟ᱾ ᱟᱢ ᱫᱚ ᱦᱟᱱᱛᱮ ᱠᱷᱚᱱ ᱮᱠᱫᱚᱢ ᱠᱟᱨᱟᱡᱽ ᱞᱮᱠᱟ ᱜᱟᱨᱡᱟᱣ ᱠᱟᱛᱮᱢ ᱦᱮᱡ ᱮᱱᱟ᱾ ᱟᱫᱚ ᱵᱟᱹᱧ ᱧᱟᱢᱮᱫ, ᱟᱫᱚ ᱮᱠᱞᱟ ᱠᱟᱹᱱᱟᱹᱧ ᱥᱮ ᱱᱚᱛᱮ ᱧᱤᱫᱟᱹ ᱟᱠᱟᱱᱟ᱾ ᱚ᱾ ᱮᱵᱮ ᱜᱷᱟᱱᱴᱟ᱾ ᱦᱮᱸ᱾ ᱭᱟ, ᱱᱤᱭᱟᱹ ᱵᱟᱨᱥᱤᱧ ᱢᱟ ᱟᱹᱰᱤ ᱢᱚᱴᱟᱧ ᱧᱮᱞᱮᱫ ᱢᱮ ᱫᱮᱭᱟ᱾ ᱭᱟ, ᱱᱤᱭᱟᱹ ᱵᱟᱨᱥᱤᱧ ᱫᱚᱧ ᱢᱚᱴᱟᱜ ᱵᱟᱝ ᱠᱷᱟᱱ ᱫᱚ᱾ ᱦᱮᱸ᱾ ᱤᱭᱟᱹ, ᱟᱵᱚᱨᱮᱱ ᱰᱟᱝᱨᱟ, ᱦᱮᱸ᱾ ᱟᱵᱚᱨᱮᱱ ᱰᱟᱝᱨᱟ ᱚᱱᱟ ᱞᱩᱵᱩᱜ ᱥᱟᱶᱛᱮ ᱮᱠᱫᱚᱢ ᱚᱱᱟ ᱜᱩᱸᱰᱤ ᱠᱚ ᱵᱟᱹᱧ ᱮᱢᱟ ᱠᱤᱱ ᱠᱟᱱᱟ᱾ ᱦᱮᱸ, ᱦᱮᱸ᱾ ᱟᱫᱚ ᱡᱟᱦᱟᱸ ᱠᱤᱱ ᱡᱚᱢ ᱥᱟᱨᱮᱡᱟ, ᱚᱱᱟ ᱤᱧ ᱢᱩᱪᱟᱹᱫ ᱨᱤᱧ ᱡᱚᱢ ᱜᱚᱫ ᱠᱟᱜᱼᱟ᱾ ᱟᱢᱮᱢ ᱡᱚᱢ ᱠᱟᱜ ᱠᱟᱱᱟ᱾ ᱚᱱᱟ ᱛᱮᱜᱮ ᱟᱹᱰᱤ ᱚᱥᱟᱨ ᱛᱮᱢ ᱛᱤᱸᱜᱩ ᱟᱠᱟᱱᱟ, ᱟᱹᱰᱤ ᱢᱚᱴᱟᱧ ᱧᱮᱞᱮᱫ ᱢᱮ᱾ ᱟᱫᱚ? ᱮ, ᱜᱷᱟᱱᱴᱟ, ᱦᱮᱸ᱾ ᱟᱹᱰᱤ ᱢᱚᱴᱟ ᱫᱚ ᱵᱟᱭ ᱴᱷᱤᱠᱟ ᱵᱩᱡᱷᱟᱹᱣᱮᱫ᱾ ᱦᱮᱸ, ᱦᱮᱸ, ᱦᱮᱸ᱾ ᱟᱹᱰᱤ ᱢᱚᱴᱟ ᱞᱮᱱᱠᱷᱟᱱ, ᱦᱮᱸ᱾ ᱭᱟ, ᱩᱸᱜᱩᱫ ᱠᱚ, ᱫᱩᱲᱩᱵ ᱠᱚ, ᱜᱤᱛᱤᱡ ᱠᱚ ᱢᱚᱦᱟᱱ ᱢᱩᱥᱠᱤᱞᱟ ᱵᱩᱡᱷᱟᱹᱣ᱾ ᱟᱪᱪᱷᱟ, ᱟᱪᱪᱷᱟ᱾ ᱟᱪᱪᱷᱟ, ᱟᱢ ᱫᱚ ᱩᱸᱜᱩᱫ ᱠᱚ, ᱫᱩᱲᱩᱵ ᱠᱚᱫᱚᱢ ᱫᱟᱲᱮᱭᱟᱜᱼᱟ ᱥᱮ? ᱤᱭᱟᱹ, ᱫᱩᱲᱩᱵ ᱫᱚ ᱵᱟᱹᱧ ᱫᱟᱲᱮᱭᱟᱜᱼᱟ᱾ ᱵᱟᱢ ᱫᱟᱲᱮᱭᱟᱜᱼᱟ? ᱢᱮᱱᱠᱷᱟᱱ ᱩᱸᱜᱩᱫ ᱫᱚ ᱱᱟᱥᱮᱱᱟᱜ ᱜᱤᱧ ᱫᱟᱲᱮᱭᱟᱜᱼᱟ᱾ ᱩᱸᱜᱩᱫ ᱫᱟ, ᱮᱠᱥᱟᱨᱥᱟᱭᱤᱡᱽ ᱵᱟᱲᱟ, ᱢᱟᱥᱮ, ᱢᱟᱥᱮ, ᱤᱧ ᱥᱟᱢᱟᱝ ᱨᱮ ᱮᱠᱥᱟᱨᱥᱟᱭᱤᱡᱽ, ᱢᱟᱥᱮ ᱩᱸᱜᱩᱫ ᱵᱤᱰᱟᱹᱣ ᱢᱮ, ᱛᱤᱱᱟᱹᱜ ᱮᱢ ᱩᱸᱜᱩᱫ ᱫᱟᱲᱮᱭᱟᱜᱼᱟ᱾ ᱩᱸᱜᱩᱫ ᱵᱤᱰᱟᱹᱣᱤᱧ? ᱦᱮᱸ, ᱦᱮᱸ᱾ ᱢᱟ᱾ ᱢᱟᱱᱟ ᱨᱮᱦᱚᱸ ᱠᱚ, ᱤᱧ ᱥᱟᱶᱛᱮ ᱩᱸᱜᱩᱫᱚᱜ ᱢᱮ, ᱵᱟᱠᱷᱟᱱ ᱩᱱᱤ ᱦᱟᱲᱟᱢᱮ ᱧᱮᱞ ᱧᱟᱢ ᱞᱟᱝᱟ᱾ ᱢᱟᱥᱮ, ᱢᱟᱥᱮ, ᱩᱸᱜᱩᱫ ᱵᱤᱰᱟᱹᱣ᱾ ᱮᱭᱟ, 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 ᱮᱭᱟ᱾ ᱦᱚᱲ ᱫᱮᱭᱟᱢ ᱠᱷᱟᱴᱚ ᱨᱮᱦᱚᱸ ᱩᱸᱜᱩᱫ ᱫᱮᱭᱟ ᱟᱹᱰᱤ ᱡᱤᱞᱤᱧ ᱮᱢ ᱩᱸᱜᱩᱫ ᱮᱱᱟ᱾ ᱦᱮᱸ, ᱦᱮᱸ᱾ ᱩᱸᱜᱩᱫ ᱫᱮᱭᱟ ᱟᱹᱰᱤ ᱟᱵᱟᱨ ᱛᱮᱢ᱾ ᱮ, ᱜᱷᱟᱱᱴᱟ᱾ ᱦᱮᱸ᱾ ᱮᱭᱟ, ᱚᱠᱚᱭᱮ ᱛᱤᱸᱜᱩ ᱟᱠᱟᱱᱟ ᱯᱟᱹᱪᱷᱞᱟᱹ ᱨᱮ? ᱟᱨ ᱚᱠᱚᱭ ᱵᱟᱹᱱᱩᱜ ᱠᱚᱣᱟ, ᱤᱧ ᱮᱠᱞᱟ ᱜᱤᱧ ᱦᱮᱡ ᱟᱠᱟᱱᱟ᱾ ᱚᱠᱚᱭ ᱟᱫᱚ ᱢᱮᱱᱟᱭᱟ, ᱞᱟᱹᱭ ᱢᱮᱥᱮ? ᱡᱩᱫᱤ ᱮᱠᱞᱟᱢ ᱛᱤᱸᱜᱩ ᱟᱠᱟᱱᱟ, ᱦᱮᱸ᱾ ᱤᱱᱟᱹ ᱠᱷᱟᱱ ᱠᱟᱴᱟ ᱢᱟᱭᱟ ᱯᱚᱱᱭᱟᱹ ᱧᱮᱧᱟᱢᱮᱫ ᱫᱚᱭ᱾ ᱤᱭᱟᱹ, ᱟᱢ ᱪᱷᱟᱲᱟ ᱫᱚ ᱡᱟᱹᱯᱤᱫ ᱟᱸᱫᱟ ᱩᱫᱩᱨ ᱨᱮ ᱵᱟᱢ, ᱤᱧᱟᱹᱜ ᱡᱟᱸᱜᱟ ᱜᱮ ᱯᱚᱱᱭᱟ ᱞᱮᱠᱟᱢ ᱧᱮᱞ ᱧᱟᱢᱮᱜᱼᱟ᱾ ᱳᱭ, ᱵᱟᱝᱟ, ᱵᱟᱝᱟ, ᱵᱟᱝᱟ᱾ ᱦᱮᱸ? ᱦᱟᱱᱟ ᱯᱟᱥᱴᱟ ᱡᱟᱸᱜᱟ ᱨᱮᱫᱚ ᱯᱟᱹᱣᱡᱤ ᱢᱮᱱᱟᱜᱼᱟ᱾ ᱟᱭ, ᱞᱟᱦᱟ ᱞᱟᱹᱭ ᱢᱮ, ᱟᱢ ᱯᱟᱹᱪᱷᱞᱟᱹ ᱨᱮ ᱚᱠᱚᱭ ᱛᱤᱸᱜᱩ ᱟᱠᱟᱱᱟ? ᱢᱮᱱᱟᱭᱟ᱾ ᱢᱮᱱᱟᱭᱟ? ᱢᱮᱱᱟᱭᱟ᱾ ᱚᱠᱚᱭ ᱢᱮᱱᱟᱭᱟ? ᱭᱟ, ᱦᱟᱹᱱᱤ ᱜᱮ ᱢᱮᱱᱟᱭᱟ᱾ ᱦᱟᱹᱱᱤ ᱫᱚ ᱚᱠᱚᱭ? ᱩᱱᱤ ᱜᱮ᱾ ᱩᱱᱤ ᱫᱚ ᱭᱟ ᱚᱠᱚᱭ, ᱞᱟᱹᱭ ᱢᱮ? ᱢᱟᱥᱮ, ᱱᱩᱭ ᱵᱟᱨᱚ ᱵᱤᱫᱷᱩᱣᱟᱹ ᱨᱚᱝᱜᱚ ᱦᱚᱸ ᱮᱠᱫᱚᱢ ᱯᱟᱹᱣᱡᱤ ᱠᱚ ᱦᱚᱨᱚᱜ ᱠᱟᱛᱮ ᱦᱮᱡ ᱠᱟᱱᱟ᱾ ᱢᱟ, ᱱᱤᱛ ᱟᱭ, ᱦᱟᱹᱲᱠᱤ᱾ ᱞᱟᱹᱭ ᱢᱮ, ᱯᱟᱹᱪᱷᱞᱟᱹ ᱨᱮ ᱚᱠᱚᱭ? ᱞᱟᱹᱭᱟᱢ ᱠᱟᱹᱱᱟᱹᱧ᱾ ᱦᱮᱸ? ᱢᱮᱱᱠᱷᱟᱱ ᱵᱟᱢ ᱨᱚᱦᱮᱫ ᱠᱟᱹᱱᱟᱹᱧ, ᱞᱟᱹᱭᱟᱢ᱾ ᱢᱚᱴᱷᱮ ᱵᱟᱹᱧ ᱨᱚᱦᱮᱫᱟ᱾ ᱥᱟᱹᱨᱤ ᱜᱮ? ᱦᱮᱸ, ᱥᱟᱹᱨᱤ ᱜᱮ᱾ ᱤᱭᱟᱹ, ᱨᱚᱝᱜᱚ ᱢᱮᱱᱟᱭᱟ᱾ ᱨᱚᱝᱜᱚ ᱢᱮᱱᱟᱭᱟ? ᱦᱮᱸ᱾ ᱵᱟᱨᱚ ᱵᱤᱫᱷᱩᱣᱟᱹ ᱨᱤᱱᱴᱤ ᱨᱟᱯᱟᱜ ᱫᱚ᱾ ᱠᱚᱢ ᱟᱫᱚ ᱜᱷᱟᱱᱴᱟ ᱯᱟᱹᱪᱷᱞᱟᱹ ᱨᱮ ᱵᱷᱩᱞᱤ ᱥᱮᱛᱟ ᱞᱮᱠᱟ ᱡᱷᱩᱞᱩᱝ, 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 ᱡᱷᱩᱞᱩᱝ ᱮᱢ ᱫᱟᱹᱲ ᱵᱟᱲᱟᱭ᱾ ᱦᱮᱸ? ᱩᱱᱟᱹᱜ ᱵᱤᱱ ᱵᱚᱞᱚ ᱦᱚᱪᱚ ᱠᱮᱫ, ᱤᱭᱟᱹ ᱠᱚᱢ ᱥᱮ ᱠᱚᱢ ᱠᱷᱩᱥ ᱥᱟᱰᱮᱭᱟᱵᱤᱱ ᱪᱮ ᱵᱟᱝ? ᱦᱟᱱᱮ ᱠᱟᱱᱮ, ᱦᱮᱸ? ᱟᱢ ᱜᱩᱨᱡᱟᱨ ᱫᱚ ᱱᱩᱱᱟᱹᱜ ᱛᱟᱞᱟ ᱧᱤᱫᱟᱹ ᱨᱮ ᱚᱠᱟᱛᱮᱢ ᱢᱚᱰᱷᱟ ᱟᱠᱟᱱᱟ ᱚᱱᱛᱮ ᱫᱮᱭᱟ? ᱚᱠᱚᱭ ᱤᱧ? ᱦᱳᱭ᱾ 2 ᱱᱚᱢᱵᱚᱨ᱾ ᱦᱮᱸ? 2 ᱱᱚᱢᱵᱚᱨ? ᱟᱫᱚ ᱭᱟ᱾ ᱢᱟᱥᱮ, ᱢᱟᱥᱮ, ᱱᱩᱭ ᱠᱚᱴᱵᱚ ᱦᱟᱲᱟᱢᱟᱜ ᱫᱚ ᱱᱮᱛᱟᱨ ᱦᱚᱸ ᱞᱟᱡᱟᱣ ᱥᱚᱨᱚᱢ ᱫᱚ ᱵᱟᱹᱱᱩᱜ ᱛᱟᱭᱟ᱾ ᱪᱮᱫ ᱭᱟ? ᱦᱮᱸᱫᱟᱭᱟ, ᱭᱟ, ᱦᱟᱲᱟᱢ ᱫᱚ ᱵᱟᱢ ᱫᱚᱨᱯᱚ ᱪᱟᱵᱟᱭᱮᱱᱟ, ᱱᱮᱛᱟᱨ ᱦᱚᱸ 2 ᱱᱚᱢᱵᱚᱨ ᱫᱚᱢ ᱫᱷᱟᱱᱫᱟᱭᱮᱫ ᱜᱮᱭᱟ? ᱦᱮᱸ? ᱛᱟ ᱢᱟᱱᱮ ᱱᱩᱭ ᱫᱚ ᱚᱠᱟᱴᱟᱜ ᱮ ᱵᱩᱡᱷᱟᱹᱣ? ᱚᱠᱟᱴᱟᱜ ᱤᱧ ᱵᱩᱡᱷᱟᱹᱣ ᱮᱱᱟ ᱢᱟᱱᱮ? ᱦᱮᱸ? ᱟᱢ ᱚᱠᱟᱴᱟᱜ ᱮᱢ ᱞᱟᱹᱭ ᱠᱮᱫ ᱚᱱᱟᱴᱟᱜ ᱜᱤᱧ ᱵᱩᱡᱷᱟᱹᱣ ᱮᱱᱟ᱾ 2 ᱱᱚᱢᱵᱚᱨ ᱢᱮᱱ ᱫᱚ ᱚᱠᱟᱢ ᱵᱩᱡᱷᱟᱹᱣ ᱮᱱᱟ ᱢᱟᱥᱮ? ᱟᱢ ᱥᱟᱲᱟ ᱠᱚᱴᱵᱚ ᱦᱟᱲᱟᱢ ᱫᱚ ᱱᱚᱣᱟ ᱠᱤᱭᱟᱹᱡᱷᱩᱨᱤ ᱟᱹᱛᱩ ᱨᱮᱱ ᱵᱩᱰᱷᱤ ᱮᱨᱟ ᱠᱚ ᱪᱮᱫ ᱛᱮᱠᱚ ᱱᱮᱰᱟ ᱠᱟᱜ ᱢᱮᱭᱟ, ᱛᱟᱞᱟ ᱧᱤᱫᱟᱹ ᱨᱮ ᱮᱠᱫᱚᱢ ᱩᱱᱠᱩ ᱴᱷᱮᱱ ᱧᱟᱯᱟᱢ ᱮᱢ ᱯᱤᱰᱜᱟᱹᱣ ᱦᱮᱡ ᱟᱠᱟᱱᱟ᱾ ᱮᱭᱟ, ᱚᱱᱟ ᱫᱚ ᱭᱟ ᱵᱟᱝ ᱠᱟᱱᱟ ᱭᱟ᱾ ᱟᱫᱚ ᱚᱠᱟ ᱠᱟᱱᱟ ᱭᱟ? ᱮᱭᱟ, ᱤᱧ ᱫᱚ ᱥᱟᱱᱛᱟᱲ ᱛᱤᱧ ᱞᱟᱹᱭᱟᱢ ᱠᱟᱱᱟ, 2 ᱱᱚᱢᱵᱚᱨ ᱢᱮᱱ ᱫᱚ ᱤᱧ ᱫᱚ ᱤᱡ ᱚᱴᱚᱧ ᱦᱮᱡ ᱟᱠᱟᱱ᱾ ᱮ, ᱦᱟᱯᱮ, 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 ᱦᱟᱯᱮ᱾ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝᱟ? ᱟᱢ ᱱᱚᱰᱮ ᱨᱚᱝᱜᱚ ᱢᱮᱱᱟᱭᱟ, ᱟᱢ ᱫᱚ ᱞᱟᱡᱟᱣ ᱦᱚᱸ ᱵᱟᱢ ᱵᱩᱡᱷᱟᱹᱣ ᱛᱟᱢᱟ᱾ ᱟᱭᱳ᱾ ᱚ, ᱮ, ᱨᱚᱝᱜᱚ᱾ ᱵᱟᱞᱟᱝ ᱦᱟᱨᱠᱮᱛ᱾ ᱵᱮᱪᱟᱨᱟ ᱱᱩᱭ ᱦᱟᱲᱟᱢ ᱫᱮᱦᱟ ᱤᱡ ᱚᱴᱚ ᱦᱮᱡ ᱟᱠᱟᱱᱟ, ᱤᱧ ᱫᱚ ᱪᱮᱫ ᱠᱚᱪᱚᱧ ᱵᱩᱡᱷᱟᱹᱣ ᱡᱚᱝ ᱠᱟᱱᱟ᱾ ᱟᱪᱪᱷᱟ, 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 ᱟᱹᱞᱤᱧ ᱞᱤᱧ ᱵᱟᱜᱟᱣ ᱠᱟᱱᱟ, ᱦᱳᱭ᱾ ᱢᱮᱱᱠᱷᱟᱱ ᱦᱚᱨ ᱫᱷᱟᱨᱮ ᱫᱚ ᱪᱮᱫ ᱭᱟ? ᱦᱮᱸ? ᱦᱟᱱᱛᱮ ᱦᱚᱸ ᱧᱩᱛ ᱜᱤᱧ ᱧᱮᱞ ᱠᱮᱜᱼᱟ, ᱟᱫᱚᱧ ᱢᱮᱱᱟ ᱪᱷᱟᱹᱛᱤᱠ ᱠᱚ ᱞᱮᱠᱟ ᱦᱚᱨ ᱫᱷᱟᱨᱮ ᱨᱮᱜᱤᱧ ᱵᱚᱞᱚ᱾ ᱦᱳᱭ! ᱱᱚᱝᱠᱟᱛᱮ ᱮᱠᱫᱚᱢ ᱵᱩᱰᱷᱤ ᱮᱨᱟ ᱠᱩᱲᱤ ᱜᱤᱫᱽᱨᱟᱹ ᱠᱚ ᱱᱚᱝᱠᱟᱛᱮ ᱩᱢᱩᱜ ᱠᱚ ᱥᱮᱱᱚᱜ ᱠᱟᱱᱟ, ᱟᱢ ᱦᱟᱸᱰᱮ ᱦᱚᱨ ᱨᱮᱢ ᱤᱡ ᱦᱚᱴᱚ ᱠᱟᱜ ᱠᱟᱱᱟ᱾ ᱞᱚᱞᱚ ᱤᱡ ᱨᱮᱫᱚ ᱵᱟᱠᱚ ᱛᱷᱟᱹᱞᱤᱜᱼᱟ᱾ ᱦᱮᱸ? ᱦᱟᱱᱟ ᱜᱟᱡᱟᱲ ᱥᱮᱱ, ᱵᱤᱨ ᱥᱮᱱ ᱵᱚᱞᱚᱱ ᱢᱮ᱾ ᱴᱷᱤᱠ ᱜᱮᱭᱟ, ᱚᱱᱛᱮ ᱜᱟᱱ ᱦᱟᱸᱜ ᱪᱟᱞᱟᱜᱼᱟ, ᱪᱟᱞᱟᱜ ᱢᱮ᱾ ᱟᱪᱪᱷᱟ, ᱴᱷᱤᱠ ᱜᱮᱭᱟ᱾ ᱮ ᱨᱚᱝᱜᱚ, ᱵᱟᱞᱟᱝ ᱦᱟᱨᱠᱮᱛᱮᱜᱼᱟ, ᱪᱚᱞᱚ, ᱵᱟᱠᱷᱟᱱ ᱱᱩᱠᱩ ᱵᱩᱰᱷᱤ ᱮᱨᱟ ᱠᱚ ᱱᱟ ᱪᱮᱫ ᱡᱩᱫᱤ ᱟᱹᱛᱩ ᱨᱮᱱ ᱵᱩᱰᱷᱤ ᱮᱨᱟ ᱠᱚ ᱢᱮᱱᱟ ᱠᱚ, "ᱢᱟᱥᱮ ᱪᱟᱹᱯᱩ ᱦᱟᱲᱟᱢ ᱤᱡ ᱦᱚᱴᱚ ᱠᱟᱜ ᱞᱚᱞᱚ ᱞᱚᱞᱚ, ᱟᱨ ᱱᱚᱰᱮ ᱟᱞᱮ ᱞᱮ ᱪᱤᱠᱤᱡ ᱮᱱᱟ᱾" ᱪᱟᱞᱟᱣ ᱢᱮ ᱱᱤᱭᱟᱹ᱾ ᱟᱪᱪᱷᱟ, ᱢᱟ ᱛᱟᱦᱞᱮ ᱟᱹᱞᱤᱧ ᱞᱤᱧ ᱥᱮᱱᱚᱜ ᱠᱟᱱᱟ, ᱦᱳᱭ᱾ ᱟᱢᱟᱜ ᱠᱟᱹᱢᱤ ᱟᱢ ᱠᱚᱢᱟᱢ ᱛᱮ ᱠᱟᱹᱢᱤ ᱛᱟᱢ, ᱦᱮᱸ? ᱦᱳᱭ! ᱦᱚᱨ ᱫᱷᱟᱨᱮ ᱨᱮ ᱵᱟᱝᱟ᱾ ᱚᱱᱟ ᱵᱟᱹᱭᱦᱟᱹᱲ ᱥᱮᱱᱤᱧ ᱟᱬᱜᱚᱱᱟ᱾ ᱴᱷᱤᱠ ᱜᱮᱭᱟ, ᱢᱟ ᱛᱟᱦᱞᱮ᱾ ᱟᱭᱳ᱾ ᱟᱭᱳ᱾ 12 ᱵᱤᱫᱷᱩᱣᱟᱹ ᱠᱷᱟᱴᱚ ᱨᱟᱯᱟᱜ ᱫᱚ ᱩᱱᱟᱹᱜ ᱵᱤᱱ ᱦᱚᱞᱚᱜ ᱦᱚᱪᱚ ᱠᱤᱫᱤᱧᱟ᱾ ᱢᱟᱥᱮ ᱱᱚᱣᱟ ᱦᱚᱸᱠᱤᱱ ᱢᱮᱱ ᱠᱮᱭᱟ, ᱦᱚᱨ ᱫᱷᱟᱨᱮ ᱠᱟᱱᱟ, ᱱᱚᱛᱮ ᱨᱮᱫᱚ ᱟᱞᱚᱢ ᱵᱷᱚᱥᱠᱟ᱾ ᱡᱟᱦᱟᱸ ᱠᱟᱱ ᱜᱮ ᱦᱟᱱᱟ ᱯᱩᱠᱷᱨᱤ ᱥᱮᱱᱤᱧ ᱫᱟᱹᱲ ᱞᱮᱜᱮ᱾